ᱫᱟᱨᱮ ᱵᱩᱴᱟᱹᱨᱮ ᱡᱤᱭᱚᱱᱮ ᱠᱷᱟᱸᱰᱟᱣᱮᱫᱼᱟ 80 ᱥᱟᱞ ᱨᱮᱱ ᱢᱚᱱᱫᱟᱥ ᱦᱟᱸᱥᱫᱟ᱾ ᱠᱚᱭ ᱠᱚᱭ ᱛᱮ ᱟᱹᱥᱩᱞᱚᱜ ᱠᱟᱱᱟ᱾ ᱚᱠᱚᱭ ᱠᱚ ᱮᱢᱟᱭ ᱠᱟᱱ ᱠᱷᱟᱱᱮ ᱡᱚᱢᱮᱜᱼᱟ, ᱵᱟᱝᱠᱷᱟᱱ ᱫᱚ ᱨᱮᱸᱜᱮᱡ ᱛᱮ ᱩᱯᱟᱹᱥ ᱛᱮᱭ ᱛᱟᱦᱮᱱ ᱠᱟᱱᱟ᱾ ᱵᱮᱢᱟᱨ ᱦᱚᱸᱭ ᱵᱮᱢᱟᱨ ᱟᱠᱟᱱᱟ, ᱡᱟᱸᱜᱟ ᱛᱟᱭ ᱯᱷᱩᱞᱟᱹᱣ ᱟᱠᱟᱱᱟ, ᱛᱟᱲᱟᱢ ᱦᱚᱸ ᱵᱮᱥᱛᱮ ᱵᱟᱭ ᱫᱟᱲᱮᱭᱟᱜ ᱠᱟᱱᱟ᱾ ᱟᱨ 10 ᱥᱟᱞ ᱢᱟᱲᱟᱝ ᱨᱮ ᱟᱡᱤᱡ ᱦᱚᱯᱚᱱ ᱴᱨᱮᱱ ᱛᱮ ᱮᱠᱥᱤᱰᱮᱱᱴ ᱠᱟᱛᱮᱫ ᱮ ᱜᱚᱡ ᱮᱱᱟ᱾ ᱤᱱᱟᱹ ᱛᱟᱭᱚᱢ ᱠᱷᱟᱱ ᱜᱮ ᱟᱡᱟᱜ ᱫᱤᱱ ᱦᱚᱸ ᱧᱩᱛᱟᱹᱛ ᱞᱮᱱᱟ᱾ ᱟᱵᱚ ᱵᱚ ᱢᱮᱱᱟ ᱫᱚ ᱟᱵᱚ ᱥᱟᱱᱛᱟᱲ ᱦᱚᱲ ᱫᱚ ᱠᱚᱠᱚᱭ ᱫᱚ ᱵᱟᱝ ᱵᱚ ᱚᱰᱚᱠᱚᱜᱼᱟ, ᱢᱮᱱᱠᱷᱟᱱ ᱱᱚᱝᱠᱟᱱ ᱢᱤᱫ ᱪᱤᱛᱟᱹᱨ ᱧᱮᱞ ᱧᱟᱢ ᱟᱠᱟᱱᱟ, ᱡᱟᱦᱟᱸ ᱫᱚ ᱢᱤᱫ ᱟᱵᱚᱨᱤᱱ ᱦᱟᱲᱟᱢ ᱦᱚᱲ ᱢᱟᱱᱫᱟᱥ ᱦᱟᱸᱥᱫᱟ, 80 ᱥᱟᱞ ᱠᱷᱚᱱ ᱵᱤᱥᱛᱤ ᱦᱩᱭᱩᱜᱼᱟ, ᱩᱱᱤ ᱱᱤᱛᱚᱝ ᱠᱚᱠᱚᱭ ᱠᱟᱛᱮᱫ ᱮ ᱟᱹᱥᱩᱞᱚᱜ ᱠᱟᱱᱟ ᱟᱨ ᱵᱟᱝᱢᱟ ᱦᱚᱲ ᱴᱷᱮᱱ ᱵᱷᱤᱠ ᱠᱚᱭ ᱠᱟᱛᱮᱫ ᱮ ᱟᱹᱥᱩᱞᱚᱜ ᱠᱟᱱᱟ᱾ ᱱᱚᱣᱟ ᱛᱤᱱᱟᱹᱝ ᱥᱚᱨᱚᱢ ᱨᱮᱱᱟᱝ ᱠᱟᱛᱷᱟ ᱠᱟᱱᱟ᱾ ᱱᱚᱣᱟ ᱜᱮᱛᱚ ᱟᱵᱚᱣᱟᱜ ᱜᱚᱱᱚᱛᱚᱱᱛᱨᱚ ᱨᱟᱥᱴᱨᱚ ᱨᱮᱢᱟ ᱢᱤᱫ ᱯᱟᱥᱴᱟ ᱨᱮ ᱦᱚᱲ ᱴᱷᱮᱱ ᱟᱹᱰᱤ ᱥᱚᱠᱛᱚ ᱡᱚᱢ ᱛᱟᱦᱮᱱᱟ, ᱡᱟᱦᱟᱸ ᱫᱚ ᱡᱚᱢ ᱵᱟᱝ ᱠᱚ ᱫᱟᱲᱮᱭᱟᱜᱼᱟ, ᱟᱨ ᱢᱤᱫ ᱯᱟᱥᱴᱟ ᱨᱮ ᱦᱚᱲ ᱴᱷᱮᱱ ᱡᱚᱢᱟᱜ ᱡᱚᱢ ᱵᱟᱭ ᱛᱟᱦᱮᱱᱟ, ᱡᱟᱦᱟᱸ ᱤᱫᱤ ᱠᱟᱛᱮᱫ ᱜᱚᱡ ᱦᱚᱸᱠᱚ ᱜᱩᱡᱩᱜ ᱠᱟᱱᱟ᱾ ᱱᱚᱣᱟ ᱜᱮ ᱵᱷᱟᱨᱚᱛ ᱨᱮᱱᱟᱝ ᱚᱥᱚᱞ ᱠᱟᱛᱷᱟ ᱢᱟ᱾ ᱟᱨ ᱟᱵᱚ ᱫᱚ ᱡᱟᱦᱟᱸ ᱯᱟᱥᱴᱟ ᱨᱮ ᱡᱚᱢ ᱵᱟᱹᱱᱩᱜᱼᱟ, ᱚᱱᱟ ᱯᱟᱥᱴᱟ ᱨᱤᱱ ᱠᱟᱱᱟ ᱵᱚ᱾ ᱟᱵᱚᱨᱤᱱ ᱦᱚᱲ ᱜᱮ ᱵᱷᱟᱨᱚᱛ ᱫᱤᱥᱚᱢ ᱨᱮᱱᱟᱜ ᱨᱟᱥᱴᱨᱚᱯᱚᱛᱤ ᱯᱚᱫᱽ ᱨᱮ ᱫᱩᱲᱩᱵ ᱮᱱᱟ, ᱳᱰᱤᱥᱟ ᱫᱤᱥᱚᱢ ᱨᱮᱱᱟᱜ ᱢᱩᱠᱷᱭᱚᱢᱚᱱᱛᱨᱤ ᱪᱮ ᱥᱤᱨᱟᱹ ᱢᱚᱱᱛᱨᱤ ᱯᱚᱫᱽ ᱨᱮ ᱫᱩᱲᱩᱵ ᱮᱱᱟ, ᱮᱱᱛᱮ ᱨᱮᱦᱚᱸ ᱟᱵᱚᱣᱟᱜ ᱚᱵᱚᱥᱛᱟ ᱱᱚᱝᱠᱟ ᱢᱮᱱᱟᱜ ᱟᱠᱟᱫᱼᱟ᱾ ᱱᱚᱣᱟ ᱜᱮᱛᱚ ᱵᱤᱪᱟᱹᱨ ᱨᱮᱱᱟᱝ ᱠᱟᱛᱷᱟ ᱫᱚ, ᱟᱵᱚ ᱚᱠᱟ ᱞᱮᱠᱟᱱ ᱵᱷᱟᱨᱚᱛ ᱨᱮ ᱢᱮᱱᱟᱜ ᱟᱠᱟᱫ ᱵᱚᱱᱟ᱾ ᱵᱟᱨᱤᱯᱚᱫᱟ ᱨᱮᱱᱟᱝ ᱯᱟᱞᱚᱵᱚᱬᱤ ᱥᱩᱨ ᱨᱮ ᱪᱷᱟᱧᱪᱚ ᱢᱮᱱᱛᱮ ᱢᱤᱫ ᱡᱟᱭᱜᱟ ᱢᱮᱱᱟᱜ ᱟᱠᱟᱫ, ᱡᱟᱦᱟᱸ ᱨᱮᱫᱚ ᱴᱨᱮᱱ ᱞᱟᱭᱤᱱ ᱚᱱᱠᱟᱛᱮ ᱥᱮᱱ ᱟᱠᱟᱱᱟ᱾ ᱟᱨ ᱚᱱᱟ ᱴᱨᱮᱱ ᱞᱟᱭᱤᱱ ᱫᱷᱟᱨᱮ ᱜᱮ ᱱᱩᱭ ᱦᱟᱲᱟᱢ ᱦᱚᱲ ᱚᱸᱰᱮ ᱯᱟᱨᱠᱚᱢ ᱵᱤᱞ ᱠᱟᱛᱮᱫ ᱟᱡ ᱮ ᱰᱮᱨᱟ ᱟᱠᱟᱱᱟ᱾ ᱚᱲᱟᱜ ᱫᱩᱣᱟᱹᱨ ᱥᱟᱱᱟᱢᱟᱜ ᱛᱟᱭ ᱛᱟᱦᱮᱸ ᱠᱟᱱᱟ, ᱢᱮᱱᱠᱷᱟᱱ ᱚᱱᱟ ᱚᱲᱟᱜ ᱫᱩᱣᱟᱹᱨ ᱛᱤᱱᱟᱹᱜ ᱫᱤᱱ ᱵᱟ ᱞᱟᱥᱴᱤᱝᱚᱜᱼᱟ, ᱚᱱᱟ ᱵᱟᱹᱭ ᱵᱟᱹᱭ ᱛᱮ ᱨᱟᱹᱯᱩᱫ ᱞᱟᱹᱸᱫᱩᱲ ᱪᱟᱵᱟᱭᱮᱱᱟ᱾ ᱟᱨ ᱱᱤᱛᱚᱝ ᱢᱤᱫᱴᱟᱝ ᱫᱟᱨᱮ ᱵᱩᱴᱟᱹ ᱨᱮ ᱯᱟᱨᱠᱚᱢᱮ ᱵᱤᱞ ᱟᱠᱟᱫᱼᱟ, ᱚᱱᱟ ᱯᱟᱨᱠᱚᱢ ᱨᱮᱜᱮ ᱢᱚᱥᱟᱨᱤ ᱛᱚᱞ ᱟᱠᱟᱫᱼᱟᱭ ᱟᱨ ᱪᱮᱛᱟᱱ ᱨᱮ ᱚᱲᱮᱡ ᱚᱲᱮᱡ ᱛᱤᱨᱯᱟᱹᱞ ᱮ ᱞᱟᱜᱟᱣ ᱟᱠᱟᱫᱼᱟ᱾ ᱚᱸᱰᱮ ᱜᱮ ᱟᱡᱟᱜ ᱡᱤᱵᱚᱱᱮ ᱠᱷᱟᱸᱰᱟᱣᱮᱫᱼᱟ᱾ ᱱᱟᱛᱮ ᱡᱟᱸᱜᱟ ᱨᱮ ᱜᱷᱟᱣ ᱟᱠᱟᱱᱟᱭ, ᱟᱨᱦᱚᱸ ᱠᱚᱭ ᱠᱚᱭ ᱛᱮᱭ ᱟᱹᱥᱩᱞᱚᱜ ᱠᱟᱱᱟ᱾ ᱱᱚᱝᱠᱟᱱ ᱚᱵᱚᱥᱛᱟ ᱨᱮ ᱱᱩᱭ ᱢᱟᱱᱫᱟᱥ ᱦᱟᱸᱥᱫᱟ ᱚᱸᱰᱮ ᱛᱟᱦᱮᱱ ᱠᱟᱱᱟᱭ᱾ ᱟᱨ ᱱᱚᱣᱟ ᱠᱷᱚᱵᱚᱨ ᱧᱮᱞ ᱠᱟᱛᱮᱫ ᱥᱚᱢᱟᱡᱽ ᱥᱮᱵᱤ ᱞᱚᱞᱤᱛᱟ ᱢᱩᱨᱢᱩ, ᱡᱟᱦᱟᱸ ᱫᱚ ᱵᱟᱨᱥᱤᱧ ᱯᱮ ᱢᱟᱦᱟ ᱦᱩᱭᱱᱟ ᱡᱚᱢ ᱧᱩ ᱠᱚ ᱮᱢᱟᱱ ᱟᱨ ᱨᱟᱵᱟᱝ ᱞᱟᱹᱜᱤᱫ ᱞᱩᱜᱽᱲᱤ ᱞᱟᱯᱚ ᱠᱚ ᱮᱢᱟᱱᱮ ᱤᱫᱤ ᱦᱚᱴᱚᱣᱟᱭ ᱠᱟᱱᱟ᱾